ᱡᱚᱦᱟᱨ᱾ ᱟᱹᱞᱤᱧ ᱜᱮ ᱥᱩᱱᱤᱞ ᱠᱩᱢᱟᱨ ᱴᱩᱰᱩ, ᱥᱤᱪᱪᱷᱟᱠ ᱥᱚᱦ ᱡᱚᱜᱽᱢᱟᱹᱡᱷᱤ, ᱵᱳᱠᱟᱨᱳ᱾ ᱟᱯᱮ ᱠᱚ ᱛᱟᱞᱟᱨᱮ ᱛᱮᱦᱮᱧ ᱯᱷᱮᱨ ᱞᱤᱧ ᱦᱤᱡᱩᱜ ᱠᱟᱱᱟ ᱯᱷᱮᱥᱵᱩᱠ ᱢᱟᱫᱽᱫᱷᱚᱢ ᱛᱮ, ᱠᱤ ᱫᱟᱸᱥᱟᱭ ᱥᱚᱢᱵᱚᱱᱫᱷ ᱛᱮ ᱛᱷᱚᱲᱟ ᱵᱚᱦᱩᱛ ᱡᱟᱦᱟᱸ ᱞᱤᱧ ᱯᱟᱲᱦᱟᱣ ᱵᱟᱲᱟᱭᱮᱱᱟ, ᱚᱱᱟ ᱠᱚ ᱟᱯᱮ ᱠᱚ ᱛᱟᱞᱟ ᱨᱮᱞᱤᱧ ᱜᱟᱯᱟᱞᱢᱟᱨᱟᱣᱟ, ᱟᱯᱮ ᱠᱚ ᱛᱟᱞᱟ ᱨᱮᱞᱤᱧ ᱞᱟᱹᱭᱟ, ᱥᱮᱭᱟᱨ ᱟᱹᱞᱤᱧ᱾ ᱡᱮᱛᱮ ᱜᱮ ᱯᱟᱲᱦᱟᱣ ᱠᱟᱛᱮ ᱞᱤᱧ ᱵᱩᱡᱽ ᱟᱠᱟᱫᱟ, ᱚᱱᱟ ᱠᱚ ᱵᱩᱡᱽ ᱠᱟᱛᱮ ᱟᱯᱮ ᱠᱚᱞᱤᱧ ᱞᱟᱹᱭ ᱟᱯᱮ ᱛᱟᱵᱚᱱᱟ᱾ ᱡᱚᱦᱟᱨ ᱜᱮ ᱥᱟᱱᱛᱟᱲ ᱵᱚᱭᱦᱟ ᱨᱮᱱ, ᱡᱚᱛᱚ ᱥᱟᱱᱛᱟᱲ ᱵᱚᱭᱦᱟ ᱠᱚᱜᱮ ᱟᱹᱞᱤᱧ ᱥᱮᱫ ᱠᱷᱚᱱ ᱯᱷᱤᱨ ᱛᱮ ᱡᱚᱦᱟᱨ᱾ ᱱᱚᱣᱟ ᱫᱟᱸᱥᱟᱭ ᱱᱤᱛᱚᱜ ᱵᱚᱦᱩᱛ ᱯᱨᱚᱠᱟᱨ ᱨᱮᱭᱟᱝ ᱵᱷᱤᱰᱤᱭᱳ ᱨᱮ, ᱤᱭᱩᱴᱤᱭᱩᱵᱽ ᱨᱮ ᱚᱱᱮᱠ ᱯᱨᱚᱠᱟᱨ ᱨᱮᱭᱟᱝ ᱵᱚᱱ ᱟᱸᱡᱚᱢ ᱮᱫᱟ᱾ ᱢᱮᱱᱠᱷᱟᱱ ᱟᱹᱞᱤᱧ ᱦᱚᱸ ᱱᱚᱣᱟ ᱨᱮᱞᱤᱧ ᱜᱩᱱᱤ ᱵᱷᱟᱵᱽᱱᱟᱜ ᱠᱟᱱ ᱛᱟᱦᱮᱱᱟ, ᱟᱹᱠᱷᱤᱨᱠᱟᱨ ᱱᱚᱣᱟ ᱫᱟᱸᱥᱟᱭ ᱫᱚ ᱪᱮᱫ ᱠᱟᱱᱟ, ᱫᱟᱸᱥᱟᱭ ᱪᱤᱠᱟᱹᱛᱮ ᱧᱩᱛᱩᱢ ᱮᱱᱟ? ᱛᱚ ᱱᱚᱣᱟ ᱨᱮ ᱟᱹᱞᱤᱧ ᱡᱟᱦᱟᱸ ᱞᱤᱧ ᱵᱩᱡᱽ ᱠᱮᱫᱟ, ᱡᱟᱦᱟᱸ ᱞᱤᱧ ᱯᱟᱲᱦᱟᱣ ᱠᱟᱛᱮ ᱞᱤᱧ ᱧᱟᱢ ᱠᱮᱫᱟ, ᱱᱚᱣᱟ ᱨᱮ ᱫᱟᱸᱥᱟᱭ ᱫᱚ ᱱᱚᱣᱟ ᱠᱟᱱᱟ, ᱫᱟᱜ ᱥᱟᱶᱟᱭ᱾ ᱫᱟᱜ ᱥᱟᱶᱟᱭ ᱢᱟᱱᱮ ᱥᱟᱹᱨᱤᱜᱮ ᱫᱟᱜ ᱮ ᱥᱟᱶᱦᱟᱭᱟ, ᱚᱱᱟ ᱛᱮᱜᱮ ᱫᱟᱸᱥᱟᱭ ᱫᱚ᱾ ᱞᱮᱠᱤᱱ ᱫᱟᱜ ᱚᱠᱟ ᱞᱮᱠᱟᱱ ᱫᱟᱜ ᱮ ᱥᱟᱶᱦᱟᱭᱮᱫ ᱛᱟᱦᱮᱱ, ᱱᱚᱣᱟ ᱥᱟᱱᱟᱢ ᱠᱚᱜᱮ ᱵᱚᱱ ᱵᱟᱲᱟᱭᱟ ᱡᱮ ᱵᱟᱵᱟ ᱴᱷᱟᱹᱠᱩᱨ ᱟᱨ ᱴᱷᱟᱹᱠᱨᱟᱱ ᱱᱚᱰᱮ ᱡᱚᱠᱷᱚᱱ ᱢᱟᱹᱱᱢᱤ ᱡᱟᱹᱛᱤ ᱤᱱᱟᱹᱜ ᱚᱛᱛᱟᱪᱟᱨ ᱚᱱᱟᱪᱟᱨ ᱠᱚ ᱪᱷᱩᱴᱟᱹᱣ ᱞᱮᱱ ᱠᱟᱹᱦᱤ ᱛᱮ ᱵᱟᱵᱟ ᱴᱷᱟᱹᱠᱩᱨ ᱱᱚᱰᱮ ᱱᱚᱣᱟ ᱥᱮᱸᱜᱮᱞ ᱡᱟᱹᱲᱤᱭᱮ ᱡᱟᱹᱲᱤ ᱞᱮᱫᱟ᱾ ᱱᱚᱣᱟ ᱡᱚᱛᱚ ᱵᱚᱱ ᱵᱟᱲᱟᱭᱟ᱾ ᱟᱵᱚᱣᱟᱜ ᱥᱮᱨᱮᱧ ᱵᱤᱱᱛᱤ ᱠᱚᱨᱮ ᱢᱮᱱᱟᱜᱼᱟ, ᱥᱟᱱᱟᱢᱟᱜ ᱠᱚᱨᱮ ᱢᱮᱱᱟᱜᱼᱟ, ᱱᱚᱣᱟ ᱵᱚᱱ ᱵᱟᱲᱟᱭᱟ ᱡᱮ ᱱᱚᱰᱮ ᱥᱮᱸᱜᱮᱞ ᱡᱟᱹᱲᱤᱭᱮ ᱡᱟᱹᱲᱤ ᱞᱮᱫᱟ᱾ ᱠᱩᱪ ᱮᱨᱤᱭᱟ ᱨᱮᱫᱚ ᱥᱮᱸᱜᱮᱞ ᱡᱟᱹᱲᱤᱭᱮ ᱡᱟᱹᱲᱤ ᱞᱮᱫᱟ ᱞᱟᱜᱟᱫ ᱛᱮ, ᱟᱨ ᱠᱩᱪ ᱮᱨᱤᱭᱟ ᱨᱮᱫᱚ ᱵᱷᱟᱭᱨᱟᱥ ᱮ ᱟᱲᱟᱜ ᱞᱮᱫ ᱠᱚᱣᱟ, ᱡᱟᱦᱟᱸ ᱵᱚᱱ ᱢᱮᱛᱟ ᱟᱠᱚ ᱠᱟᱱᱟ ᱱᱩᱠᱩ, ᱧᱩᱛᱩᱢ ᱞᱤᱧ ᱦᱤᱲᱤᱧ ᱮᱫᱟ, ᱢᱟᱱᱮ ᱵᱷᱟᱭᱨᱟᱥ ᱜᱮ, ᱢᱤᱫ ᱴᱟᱭᱤᱯ ᱨᱮᱱ ᱵᱷᱟᱭᱨᱟᱥ, ᱡᱟᱦᱟᱸ ᱱᱤᱛᱚᱜ ᱦᱟᱞ ᱯᱷᱤᱞᱦᱟᱞ ᱨᱮ ᱠᱳᱨᱳᱱᱟ ᱵᱷᱟᱭᱨᱟᱥ ᱪᱮᱫ ᱞᱮᱠᱟ ᱠᱚ ᱦᱮᱡ ᱞᱮᱱᱟ, ᱥᱮ ᱞᱮᱠᱟ ᱜᱮ ᱵᱷᱟᱭᱨᱟᱥ ᱮ ᱟᱲᱟᱜ ᱞᱮᱫ ᱠᱚᱣᱟ᱾ ᱢᱟᱱᱮ ᱴᱳᱴᱟᱞ ᱦᱚᱲ ᱜᱚᱡ ᱨᱮᱭᱟᱝ ᱮ ᱛᱟᱦᱮᱸ ᱞᱮᱱ ᱛᱟᱭᱟ ᱩᱱᱤ, ᱡᱮ ᱱᱚᱰᱮ ᱢᱟᱹᱱᱢᱤᱧ ᱥᱤᱨᱡᱟᱹᱣ ᱠᱮᱫ ᱠᱚᱣᱟ, ᱱᱩᱠᱩ ᱦᱚᱲ ᱫᱚ ᱥᱟᱹᱦᱤ ᱨᱟᱥᱛᱟ ᱨᱮ ᱵᱟᱠᱚ ᱪᱟᱞᱟᱜᱼᱟ, ᱚᱱᱟ ᱠᱟᱭᱛᱮ ᱱᱩᱠᱩ ᱡᱚᱛᱚ ᱢᱟᱱᱮ ᱢᱟᱹᱱᱢᱤᱧ ᱜᱚᱡ ᱪᱟᱵᱟ ᱠᱚᱣᱟ᱾ ᱛᱚ ᱚᱱᱟ ᱡᱚᱠᱷᱚᱱ ᱜᱚᱡᱚᱜ ᱠᱚ ᱪᱷᱩᱴᱟᱹᱣ ᱮᱱᱟ, ᱟᱱᱯᱟᱛᱷᱟᱹᱣᱲᱤ ᱜᱚᱡᱚᱜ ᱠᱚ ᱪᱷᱩᱴᱟᱹᱣ ᱮᱱᱟ, ᱛᱚᱠᱷᱚᱱ ᱫᱚ ᱴᱷᱟᱹᱠᱨᱟᱹᱱ ᱡᱟᱦᱟᱸᱭ ᱟᱭᱳᱭ ᱛᱟᱦᱮᱸ ᱞᱮᱱᱟ, ᱴᱷᱟᱹᱠᱩᱨ ᱟᱭᱳ, ᱴᱷᱟᱹᱠᱨᱟᱹᱱ ᱟᱭᱳ, ᱩᱱᱤ ᱢᱮᱱ ᱠᱮᱫᱟᱭ ᱡᱮ ᱥᱟᱱᱟᱢ ᱢᱟᱹᱱᱢᱤ ᱜᱚᱡ ᱪᱟᱵᱟ ᱠᱚᱣᱟ ᱱᱩᱭ ᱵᱟᱵᱟ ᱴᱷᱟᱹᱠᱩᱨ ᱫᱚ᱾ ᱛᱚ ᱴᱷᱟᱹᱠᱨᱟᱹᱱᱮ ᱢᱮᱱ ᱮᱫᱟ ᱡᱮ ᱱᱩᱠᱩ ᱫᱚ ᱟᱞᱟᱝ ᱜᱮᱛᱚ ᱞᱟᱝ ᱥᱤᱨᱡᱟᱣ ᱟᱠᱟᱫ ᱠᱚᱣᱟ, ᱟᱞᱟᱝ ᱨᱮᱱ ᱜᱮᱛᱚ ᱠᱟᱱᱟ ᱠᱚ ᱱᱩᱠᱩ ᱫᱚ, ᱡᱚᱛᱚᱢ ᱜᱚᱡ ᱪᱟᱵᱟ ᱠᱟᱠᱚᱣᱟ, ᱢᱮᱱᱠᱷᱟᱱ ᱫᱚ ᱱᱚᱣᱟ ᱥᱤᱨᱡᱟᱣ, ᱟᱞᱟᱝ ᱡᱟᱦᱟᱸ ᱞᱟᱝ ᱥᱤᱨᱡᱟᱣ ᱞᱮᱫᱟ, ᱱᱚᱣᱟ ᱨᱮᱱ ᱫᱳᱥᱤ ᱫᱚ ᱟᱞᱟᱝ ᱜᱮᱞᱟᱝ ᱦᱩᱭᱩᱜᱼᱟ᱾ ᱤᱥᱞᱤᱭᱮ ᱜᱚᱡ ᱫᱚ ᱵᱟᱝ ᱜᱚᱡ ᱠᱚ ᱪᱟᱵᱟ ᱠᱚ ᱪᱟᱹᱦᱤ᱾ ᱩᱱᱤ ᱢᱚᱱᱮ ᱢᱚᱱᱮᱛᱮ ᱱᱚᱣᱟ ᱜᱩᱱᱤ ᱵᱷᱟᱵᱽᱱᱤ ᱠᱮᱫᱟᱭ᱾ ᱛᱚ ᱩᱱᱤ ᱢᱮᱱᱫᱟᱭ, ᱱᱤᱛᱚᱜ ᱴᱷᱟᱹᱠᱩᱨ ᱴᱷᱮᱱ ᱤᱧ ᱪᱟᱞᱟᱣ ᱞᱮᱱᱠᱷᱟᱱ ᱱᱚᱣᱟ ᱠᱟᱛᱷᱟ ᱫᱚ ᱤᱧᱟᱹᱝ ᱫᱚ ᱦᱟᱸᱜ ᱵᱟᱭ ᱫᱚᱦᱚᱭᱟ᱾ ᱛᱚᱠᱷᱚᱱ ᱱᱚᱰᱮ ᱱᱚᱣᱟ ᱫᱷᱟᱹᱨᱛᱤ ᱯᱩᱨᱤ ᱨᱮ ᱡᱟᱦᱟᱸ ᱢᱟᱹᱱᱢᱤ ᱠᱚ ᱥᱤᱨᱡᱚᱱ ᱞᱮᱱᱟ, ᱡᱟᱦᱟᱸ ᱯᱩᱨᱤ ᱨᱮ, ᱚᱱᱟ ᱯᱩᱨᱤ ᱨᱮ ᱢᱟᱨᱟᱝ ᱵᱩᱨᱩ ᱛᱟᱦᱮᱱ ᱠᱟᱱ ᱛᱟᱦᱮᱱᱟ ᱟᱨ 12 ᱜᱩᱨᱩ ᱠᱚ ᱛᱟᱦᱮᱸ ᱠᱟᱱᱟ, 12 ᱵᱤᱫᱽᱫᱟ ᱛᱟᱦᱮᱸ ᱠᱟᱱᱟ, ᱩᱱᱠᱩ ᱜᱩᱨᱩ ᱦᱚᱸᱠᱚ ᱛᱟᱦᱮᱸ ᱠᱟᱱᱟ, ᱞᱮᱠᱤᱱ ᱩᱱᱠᱩ ᱠᱚᱣᱟᱜ ᱠᱟᱛᱷᱟ ᱦᱚᱸ ᱵᱟᱠᱚ ᱢᱟᱱᱟᱣᱮᱫ ᱛᱟᱦᱮᱱᱟ᱾ ᱛᱚᱠᱷᱚᱱ ᱱᱩᱭ ᱴᱷᱟᱹᱠᱩᱨ ᱡᱮ, ᱴᱷᱟᱹᱠᱨᱟᱹᱱ ᱡᱮ ᱢᱮᱱᱟᱭᱟ, ᱩᱱᱤ ᱢᱟᱨᱟᱝ ᱵᱩᱨᱩᱭ ᱦᱚᱦᱚ ᱟᱫᱮᱭᱟ ᱟᱨ ᱢᱟᱨᱟᱝ ᱵᱩᱨᱩ ᱦᱚᱦᱚ ᱠᱟᱛᱮ ᱢᱮᱛᱟᱭ ᱠᱟᱱᱟᱭ ᱡᱮ, ᱢᱟᱨᱟᱝ ᱵᱩᱨᱩ, ᱚᱸᱰᱮ ᱨᱮᱱ ᱢᱟᱹᱱᱢᱤ ᱫᱚ ᱱᱚᱝᱠᱟ ᱠᱚ ᱯᱟᱹᱯᱤ ᱠᱚ ᱠᱟᱹᱢᱤ ᱠᱚ ᱪᱷᱩᱴᱟᱹᱣ ᱟᱠᱟᱱᱟ, ᱡᱤᱥ ᱠᱟᱨᱚᱱ ᱱᱚᱰᱮ ᱠᱷᱚᱱ ᱥᱮᱸᱜᱮᱞ ᱡᱟᱹᱲᱤᱭᱮ ᱡᱟᱹᱲᱤᱭᱮᱫᱟ, ᱥᱟᱱᱟᱢ ᱢᱟᱹᱱᱢᱤ ᱠᱚ ᱜᱚᱡ ᱪᱟᱵᱟᱜᱼᱟ᱾ ᱞᱮᱠᱤᱱ ᱱᱤᱛᱚᱜ ᱱᱩᱭ ᱡᱮ ᱴᱷᱟᱹᱠᱩᱨ ᱢᱮᱱᱟᱭᱟ, ᱪᱤᱠᱟᱹᱛᱮ ᱱᱩᱭ ᱵᱚᱱ ᱥᱟᱱᱛᱮᱭᱟ? ᱟᱫᱚ ᱩᱱᱨᱮ ᱢᱮᱛᱟᱭ ᱠᱟᱱᱟᱭ ᱱᱩᱭ ᱢᱟᱨᱟᱝ ᱵᱩᱨᱩ ᱡᱮ, ᱟᱭᱳ, ᱤᱧ ᱫᱚ ᱪᱤᱠᱟᱹᱛᱤᱧ ᱵᱟᱲᱟᱭᱟ ᱪᱤᱠᱟᱹᱛᱮ ᱵᱮᱱ ᱱᱩᱭ ᱫᱚᱭ ᱥᱟᱱᱛᱤᱜᱼᱟ? ᱛᱚ ᱩᱱᱨᱮ ᱢᱮᱛᱟᱭ ᱠᱟᱱᱟᱭ ᱢᱚᱛᱞᱚᱵ ᱴᱷᱟᱹᱠᱨᱟᱹᱱ ᱠᱤ ᱱᱚᱜᱼᱚ ᱱᱚᱣᱟ ᱥᱟᱯᱟᱵ ᱤᱧ ᱠᱩᱞᱟᱢ ᱠᱟᱱᱟ ᱟᱨ ᱱᱚᱣᱟ ᱥᱟᱯᱟᱵ ᱞᱟᱹᱭᱛᱮ ᱚᱱᱟ ᱫᱷᱟᱹᱨᱛᱤ ᱯᱩᱨᱤ ᱪᱟᱞᱟᱜ ᱢᱮ ᱟᱨ ᱫᱷᱟᱹᱨᱛᱤ ᱯᱩᱨᱤ ᱨᱮ ᱚᱸᱰᱮ ᱨᱮᱱ ᱢᱟᱹᱱᱢᱤ ᱵᱩᱡᱷᱟᱹᱣ ᱠᱚᱢ ᱠᱩᱪ ᱢᱟᱹᱱᱢᱤ ᱟᱨ ᱩᱱᱠᱩ ᱠᱟᱹᱢᱤ ᱦᱚᱪᱚ ᱠᱚᱢ᱾ ᱛᱚ ᱩᱱ ᱚᱠᱛᱚ ᱩᱱᱤ ᱮᱢᱟ ᱦᱟᱫᱮ ᱛᱟᱦᱮᱱᱟᱭ ᱥᱩᱱᱩᱢ ᱥᱤᱸᱫᱩᱨ, ᱟᱨᱮ ᱮᱢᱟ ᱦᱟᱫᱮ ᱛᱟᱦᱮᱱᱟ ᱟᱭᱱᱚᱢ ᱠᱟᱡᱚᱞ, ᱟᱨᱮ ᱮᱢᱟ ᱦᱟᱫᱮ ᱛᱟᱦᱮᱱᱟ ᱱᱩᱠᱩ ᱵᱟᱵᱟ ᱦᱚᱲᱟᱝ ᱡᱮᱴᱟ ᱫᱷᱩᱛᱤ ᱠᱚ, ᱫᱟᱲᱦᱤ ᱠᱚ, ᱡᱟᱦᱟᱱᱟᱜ ᱜᱮ ᱵᱟᱵᱟ ᱦᱚᱲ ᱠᱚᱵᱚᱱ ᱦᱚᱨᱚᱜ ᱵᱟᱸᱫᱮ ᱛᱟᱦᱮᱱᱟ ᱚᱱᱟ, ᱟᱨ ᱜᱚᱜᱚ ᱦᱚᱲ ᱠᱚ ᱦᱚᱨᱚᱜ ᱵᱟᱸᱫᱮ ᱛᱟᱦᱮᱱᱟ ᱴᱷᱟᱹᱠᱨᱟᱹᱱ ᱟᱭᱟᱜ ᱦᱚᱨᱚᱜ ᱵᱟᱸᱫᱮ ᱦᱚᱸᱭ ᱠᱩᱞᱟᱫ ᱠᱚ ᱛᱟᱦᱮᱱᱟ᱾ ᱛᱚ ᱠᱩᱞᱟᱫ ᱠᱚ ᱛᱟᱦᱮᱱᱟᱭ, ᱩᱱᱠᱟ ᱵᱟᱫᱮ ᱞᱟᱹᱭ ᱟᱫᱮ ᱛᱟᱦᱮᱱᱟ ᱱᱩᱭ ᱴᱷᱟᱹᱠᱨᱟᱹᱱ, ᱱᱩᱭ ᱢᱟᱨᱟᱝ ᱵᱩᱨᱩᱭ ᱞᱟᱹᱭ ᱟᱫᱮ ᱛᱟᱦᱮᱱᱟ ᱡᱮ ᱚᱸᱰᱮ ᱪᱟᱞᱟᱜ ᱵᱮᱱ ᱟᱨ ᱪᱟᱞᱟᱣ ᱠᱟᱛᱮ ᱢᱟᱹᱱᱢᱤ ᱢᱮᱛᱟ ᱟᱠᱚ ᱵᱮᱱ ᱡᱮ ᱟᱯᱮ ᱨᱮᱱ ᱡᱟᱦᱟᱸᱭ 12 ᱡᱮ ᱜᱩᱨᱩ ᱢᱮᱱᱟᱜ ᱠᱚᱣᱟ, 12 ᱜᱩᱨᱩ ᱢᱮᱱᱟᱜ ᱠᱚᱣᱟ, ᱚᱠᱚᱭ ᱫᱚ ᱥᱤᱫ ᱜᱩᱨᱩ, ᱥᱤᱠᱠᱷᱟ ᱜᱩᱨᱩ, ᱠᱟᱢᱨᱩ ᱜᱩᱨᱩ, ᱱᱩᱠᱩ ᱠᱚ ᱢᱮᱱᱟᱜ ᱠᱚᱣᱟ, ᱩᱱᱠᱩ ᱧᱩᱛᱩᱢ ᱛᱮ ᱟᱨ ᱟᱹᱞᱤᱧ ᱧᱩᱛᱩᱢ ᱛᱮ ᱚᱸᱰᱮ ᱥᱩᱱᱩᱢ ᱠᱚ ᱥᱤᱸᱫᱩᱨ ᱠᱚ ᱴᱤᱠᱟᱜ ᱯᱮ, ᱚᱱᱠᱟ ᱜᱮ ᱦᱚᱨᱚᱜ ᱵᱟᱸᱫᱮᱜ ᱯᱮ, ᱱᱩᱭ ᱵᱟᱵᱟ ᱴᱷᱟᱹᱠᱩᱨ ᱨᱮᱭᱟᱝ ᱦᱚᱨᱚᱜ ᱦᱚᱸ ᱦᱚᱨᱚᱜ ᱦᱚᱪᱚ ᱠᱚᱵᱮᱱ ᱠᱩᱪ ᱦᱚᱲ, ᱟᱨ ᱠᱩᱪ ᱫᱚ ᱤᱧᱟᱝ ᱡᱮᱴᱟ ᱱᱚᱣᱟ ᱦᱚᱨᱚᱜ ᱵᱟᱸᱫᱮᱧ ᱮᱢᱟᱵᱮᱱ ᱠᱟᱱᱟ, ᱡᱮᱴᱟ ᱜᱚᱜᱚ ᱦᱚᱲᱟᱝ ᱦᱚᱨᱚᱜ ᱵᱟᱸᱫᱮ ᱛᱮᱧ ᱮᱢᱟᱵᱮᱱ ᱠᱟᱱᱟ, ᱱᱚᱣᱟ ᱦᱚᱸ ᱠᱩᱪ ᱦᱚᱲ ᱦᱚᱨᱚᱜ ᱵᱟᱸᱫᱮ ᱦᱚᱪᱚ ᱠᱚᱢ᱾ ᱟᱨ ᱚᱸᱰᱮ ᱪᱟᱞᱟᱣ ᱠᱟᱛᱮ ᱩᱱᱠᱩ ᱢᱮᱛᱟ ᱟᱠᱚ ᱢᱮ ᱡᱮ 12 ᱜᱩᱨᱩ ᱧᱩᱛᱩᱢ ᱛᱮ ᱥᱩᱱᱩᱢ ᱥᱤᱸᱫᱩᱨ ᱠᱚ ᱴᱤᱠᱟᱹᱜᱟ, ᱟᱨ ᱱᱩᱭ ᱪᱮᱫ ᱠᱚ ᱢᱮᱛᱟᱜ ᱠᱟᱱᱟ, ᱚᱱᱟ ᱟᱹᱞᱤᱧᱟᱜ ᱰᱨᱮᱥ ᱛᱮᱠᱚ ᱰᱨᱮᱥᱚᱜ ᱢᱟ, ᱟᱨ ᱱᱚᱝᱠᱟ ᱠᱟᱛᱮ ᱜᱩᱨᱩ ᱵᱚᱱᱫᱚᱱᱟᱭ ᱢᱟᱠᱚ, ᱚᱱᱟᱨᱮ ᱟᱹᱞᱤᱧ ᱦᱚᱸᱠᱚ ᱵᱚᱱᱫᱚᱱᱟ ᱢᱮᱥᱟ ᱞᱤᱧ ᱢᱟ, ᱵᱟᱵᱟ ᱴᱷᱟᱹᱠᱩᱨ ᱛᱮᱠᱚ, ᱵᱟᱵᱟ ᱴᱷᱟᱹᱠᱩᱨ ᱟᱨ ᱴᱷᱟᱹᱠᱨᱟᱹᱱ ᱦᱚᱸᱠᱚ ᱜᱩᱨᱩ ᱵᱚᱱᱫᱚᱱᱟ ᱞᱤᱧ ᱢᱟ, ᱟᱨ ᱟᱯᱮ ᱨᱮᱱ ᱡᱮᱴᱟ 12 ᱜᱩᱨᱩ ᱢᱮᱱᱟᱜ ᱠᱚᱣᱟ, ᱩᱱᱠᱩ ᱦᱚᱸ ᱚᱸᱰᱮ ᱨᱮᱱ ᱢᱟᱹᱱᱢᱤ ᱢᱮᱛᱟ ᱠᱚᱢ, ᱩᱱᱠᱩᱣᱟᱜ ᱦᱚᱸᱠᱚ ᱜᱩᱨᱩ ᱵᱚᱱᱫᱚᱱᱟᱭ ᱢᱟ᱾ ᱟᱨ ᱱᱚᱝᱠᱟ ᱠᱟᱛᱮ ᱜᱩᱨᱩ ᱵᱚᱱᱫᱚᱱᱟ ᱮᱦᱚᱵ ᱪᱟᱹᱦᱤ᱾ ᱟᱨ ᱱᱚᱣᱟ ᱛᱚᱵᱮ ᱜᱮ ᱱᱚᱣᱟ ᱡᱮ ᱥᱮᱸᱜᱮᱞ ᱡᱟᱹᱲᱤᱧ ᱫᱟᱜ ᱮᱫᱟ, ᱱᱚᱣᱟ ᱫᱚ ᱦᱟᱸᱜ ᱤᱧ ᱵᱚᱱᱫ ᱦᱚᱪᱚᱭᱮᱫᱟ, ᱤᱧᱤᱧ ᱵᱚᱱᱫ ᱮᱫᱟ, ᱫᱟᱜ ᱥᱟᱸᱭ ᱦᱚᱪᱚᱭᱮᱫᱟᱹᱧ, ᱢᱟᱱᱮ ᱫᱟᱜ ᱤᱧ ᱥᱟᱶᱦᱟᱭ ᱦᱚᱪᱚᱭᱮᱫᱟ, ᱥᱮᱸᱜᱮᱞ ᱡᱟᱹᱲᱤ ᱡᱟᱦᱟᱸ ᱢᱮᱱᱟᱜᱼᱟ ᱚᱱᱟᱧ ᱥᱟᱶᱦᱟ ᱦᱚᱪᱚᱭᱮᱫᱟ᱾ ᱟᱨ ᱱᱚᱣᱟ ᱠᱟᱹᱢᱤ ᱚᱸᱰᱮ ᱨᱮᱱ ᱢᱮᱛᱟ ᱠᱚ᱾ ᱛᱚ ᱚᱸᱰᱮ ᱜᱮᱠᱚ ᱦᱮᱡ ᱮᱱᱟ, ᱦᱮᱡ ᱠᱟᱛᱮ ᱢᱟᱨᱟᱝ ᱵᱩᱨᱩ ᱱᱚᱰᱮ ᱨᱮᱱ ᱢᱟᱹᱱᱢᱤ ᱥᱟᱶᱛᱮ ᱧᱟᱯᱟᱢ ᱮᱱᱟᱭ, ᱟᱨ ᱧᱟᱯᱟᱢ ᱠᱟᱛᱮ ᱚᱸᱰᱮ ᱜᱩᱨᱩ ᱵᱚᱱᱫᱚᱱᱟᱭ ᱮᱦᱚᱵ ᱦᱚᱪᱚ ᱠᱮᱫ ᱠᱚᱣᱟ᱾ ᱟᱨ ᱤᱱ ᱦᱤᱞᱳᱜ ᱠᱷᱚᱱ ᱜᱮ ᱱᱚᱣᱟ ᱫᱟᱸᱥᱟᱭ ᱫᱚ ᱚᱱᱟ ᱧᱩᱛᱩᱢ ᱛᱮ ᱱᱚᱰᱮ ᱠᱚ ᱦᱮᱡ ᱮᱱᱟ᱾ ᱟᱨ ᱤᱱ ᱦᱤᱞᱳᱜ ᱫᱚ ᱫᱟᱸᱥᱟᱭ ᱨᱮᱭᱟᱝ ᱱᱚᱣᱟ ᱵᱮᱞᱵᱚᱨᱚᱱ ᱡᱟᱦᱟᱸ ᱛᱟᱦᱮᱸ ᱠᱟᱱᱟ, ᱵᱮᱞᱵᱚᱨᱚᱱ ᱚᱸᱰᱮ ᱠᱚ ᱴᱟᱺᱰᱤ ᱨᱮ ᱟᱵᱚ ᱠᱚ 12 ᱴᱷᱮᱡ ᱠᱚ ᱴᱤᱠᱟᱹᱜ ᱠᱮᱫᱟ, 12 ᱜᱩᱨᱩ ᱧᱩᱛᱩᱢ ᱛᱮ᱾ ᱟᱨᱚ ᱚᱱᱠᱟ ᱜᱮᱠᱚ ᱴᱤᱠᱟᱹᱜ ᱠᱮᱫᱟ ᱱᱩᱠᱩ, ᱪᱮᱫ ᱠᱚ ᱢᱮᱛᱟᱜ ᱠᱟᱱᱟ, ᱴᱷᱟᱹᱠᱩᱨ ᱴᱷᱟᱹᱠᱨᱟᱹᱱ ᱧᱩᱛᱩᱢ ᱛᱮ᱾ ᱟᱨ ᱚᱸᱰᱮ ᱠᱷᱚᱱ ᱜᱮ ᱜᱩᱨᱩ ᱵᱚᱱᱫᱚᱱᱟ ᱠᱚ ᱮᱦᱚᱵ ᱠᱮᱫᱟ᱾ ᱟᱨ ᱱᱩᱠᱩ 12 ᱜᱩᱨᱩ ᱨᱮᱭᱟᱜ ᱧᱩᱛᱩᱢ ᱫᱚ ᱱᱩᱜᱼᱩ ᱱᱩᱠᱩ ᱜᱩᱨᱩ ᱧᱩᱛᱩᱢ ᱛᱮᱠᱚ ᱵᱚᱱᱫᱚᱱᱟ ᱠᱮᱫᱟ᱾ ᱱᱚᱰᱮ ᱱᱩᱠᱩ ᱠᱚ ᱜᱩᱨᱩ ᱧᱩᱛᱩᱢ ᱛᱮᱠᱚ ᱢᱮᱱ ᱠᱮᱫᱟ᱾ ᱮᱦᱚᱵ ᱨᱮᱫᱚ ᱢᱤᱫᱴᱤᱱ ᱜᱩᱨᱩ ᱫᱚ ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱝ ᱜᱩᱨᱩ, ᱠᱟᱝᱥᱟ ᱜᱩᱨᱩ, ᱪᱮᱢᱮᱫ ᱜᱩᱨᱩ, ᱥᱤᱫ ᱜᱩᱨᱩ, ᱥᱤᱫᱽᱫᱷᱚ ᱜᱩᱨᱩ, ᱨᱚᱦᱚᱲ ᱜᱩᱨᱩ, ᱜᱟᱱᱰᱩ ᱜᱩᱨᱩ, ᱵᱷᱟᱭᱨᱚ ᱜᱩᱨᱩ, ᱱᱟᱨᱥᱤᱝ ᱜᱩᱨᱩ ᱟᱨ ᱵᱷᱮᱱᱰᱨᱟ ᱜᱩᱨᱩ᱾ ᱱᱩᱠᱩ ᱧᱩᱛᱩᱢ ᱛᱮ ᱥᱩᱱᱩᱢ ᱥᱤᱸᱫᱩᱨ ᱠᱚ ᱴᱤᱰᱟᱜ ᱠᱮᱫᱟ᱾ ᱟᱨ ᱚᱸᱰᱮ ᱠᱷᱚᱱ ᱜᱮ ᱩᱱᱠᱩ ᱜᱩᱨᱩ ᱵᱚᱱᱫᱚᱱᱟ ᱠᱚ ᱪᱷᱩᱴᱟᱹᱣ ᱮᱱᱟ᱾ ᱟᱨ ᱜᱩᱨᱩ ᱵᱚᱱᱫᱚᱱᱟ ᱪᱷᱩᱴᱟᱹᱣ ᱠᱟᱛᱮ ᱵᱟᱥᱛᱚᱵ ᱨᱮ ᱥᱮᱸᱜᱮᱞ ᱫᱟᱜ ᱠᱚᱦᱚᱸ ᱛᱷᱤᱨ ᱮᱱᱟ᱾ ᱟᱨ ᱱᱩᱠᱩ ᱦᱚᱸ ᱢᱟᱹᱱᱢᱤ ᱨᱮᱭᱟᱜ